ᱠᱟᱹᱨᱢᱩ ᱫᱚ ᱴᱩᱣᱟᱹᱨ ᱜᱤᱫᱽᱨᱟᱹ, ᱚᱱᱟᱛᱮ ᱟᱡ ᱦᱟᱛᱚᱢ ᱛᱟᱠᱚ ᱚᱲᱟᱜ ᱨᱮᱜᱮᱭ ᱛᱟᱦᱮᱱᱟ᱾ ᱟᱹᱰᱤ ᱦᱩᱰᱤᱧ ᱨᱮᱜᱮᱭ ᱴᱩᱣᱟᱹᱨ ᱟᱠᱟᱱ ᱛᱮ ᱱᱤᱛ ᱫᱚ ᱟᱡ ᱦᱟᱛᱚᱢ ᱠᱩᱢᱟᱹᱝ ᱜᱮᱛᱟᱭ ᱜᱚ ᱵᱟᱵᱟ ᱞᱮᱠᱟ᱾ ᱟᱫᱚ ᱚᱱᱠᱟ ᱜᱮ ᱢᱤᱫ ᱫᱤᱱ ᱥᱮᱛᱟᱜ ᱟᱹᱛᱩ ᱨᱮᱱ ᱜᱤᱫᱽᱨᱟᱹ ᱠᱚ ᱥᱟᱞᱟᱜ ᱮ ᱠᱷᱮᱞᱳᱰ ᱵᱟᱲᱟ ᱡᱚᱝ ᱠᱟᱱ ᱛᱟᱦᱮᱸᱫ᱾ ᱥᱤᱨᱚᱢ ᱫᱷᱩᱛ ᱟᱛᱳ ᱨᱮᱱᱟᱜ ᱠᱩᱞᱦᱤ ᱫᱚ ᱵᱟᱭ ᱥᱚᱢᱟᱱᱟ᱾ ᱢᱤᱫ ᱥᱮᱫ ᱫᱚ ᱩᱥᱩᱞ ᱜᱮᱭᱟ ᱟᱨ ᱢᱤᱫ ᱥᱮᱫ ᱫᱚ ᱰᱷᱟᱹᱞᱩ ᱜᱮᱭᱟ᱾ ᱚᱱᱟᱛᱮ ᱠᱩᱞᱦᱤ ᱦᱚᱸ ᱪᱮᱛᱟᱱ ᱠᱩᱞᱦᱤ ᱞᱟᱛᱟᱨ ᱠᱩᱞᱦᱤ ᱜᱮᱠᱚ ᱧᱩᱛᱩᱢ ᱠᱟᱣᱫᱟ᱾ ᱞᱟᱛᱟᱨ ᱠᱩᱞᱦᱤ ᱛᱟᱞᱟ ᱧᱚᱜ ᱡᱟᱹᱱᱩᱢ ᱵᱩᱴᱟᱹ ᱴᱷᱮᱱ ᱫᱚ ᱵᱚᱪᱷᱚᱨ ᱜᱮ ᱡᱟᱹᱯᱩᱫ ᱯᱚᱨᱮ ᱫᱚ ᱠᱩᱞᱦᱤ ᱠᱚ ᱡᱩᱛ ᱟᱹᱨᱩᱭᱟ, ᱟᱨ ᱵᱟᱝᱠᱷᱟᱱ ᱱᱚᱛᱮ ᱜᱟᱰᱟ ᱪᱟᱞᱟᱜ ᱰᱟᱦᱟᱨ ᱫᱚ ᱱᱚᱰᱮ ᱠᱷᱚᱱᱟᱜ ᱜᱮ ᱜᱟᱰᱟ ᱠᱚᱜᱼᱟ᱾ ᱟᱫᱚ ᱠᱟᱹᱨᱢᱩ ᱟᱡ ᱦᱟᱛᱚᱢ ᱠᱩᱢᱟᱹᱝ ᱚᱲᱟᱜ ᱦᱚᱸ ᱚᱱᱟ ᱞᱟᱛᱟᱨ ᱠᱩᱞᱦᱤ ᱨᱮᱜᱮ᱾ ᱟᱫᱚ ᱱᱤᱭᱟᱹ ᱫᱷᱟᱣ ᱫᱚ ᱱᱟᱦᱟᱜ ᱯᱚᱧᱪᱟᱭᱮᱛ ᱵᱷᱳᱴ ᱦᱚᱸ ᱢᱮᱱᱟᱜᱼᱟ᱾ ᱚᱱᱟᱛᱮ ᱯᱟᱨᱴᱤ ᱨᱮᱱ ᱦᱚᱲ ᱠᱚᱦᱚᱸ ᱜᱷᱟᱱᱮ ᱜᱷᱟᱱᱮ ᱜᱮ ᱱᱚᱣᱟ ᱥᱤᱨᱚᱢ ᱫᱷᱩᱛ ᱟᱛᱳ ᱠᱚ ᱦᱤᱨᱤᱭᱟᱜ ᱠᱟᱱᱟ᱾ ᱟᱫᱚ ᱱᱚᱰᱮᱱ ᱢᱟᱹᱡᱷᱤ ᱵᱟᱵᱟ ᱦᱚᱸ ᱚᱱᱠᱟ ᱜᱮᱭ ᱢᱮᱱ ᱟᱠᱟᱣᱟᱫ ᱠᱚᱣᱟ, "ᱟᱯᱮ ᱢᱟ ᱠᱷᱟᱹᱞᱤ ᱵᱷᱳᱴ ᱠᱷᱚᱭ ᱜᱮᱯᱮ ᱦᱤᱡᱩᱜᱼᱟ, ᱟᱨ ᱵᱷᱳᱴ ᱯᱮ ᱧᱟᱢ ᱞᱮᱠᱷᱟᱱ ᱟᱫᱚ ᱱᱤᱭᱟᱹ ᱫᱷᱟᱨᱮ ᱜᱮ ᱵᱟᱝ ᱯᱮ ᱧᱮᱞ ᱧᱟᱢᱚᱜᱼᱟ᱾ ᱦᱟᱱᱮ ᱦᱟᱱᱟ ᱪᱷᱚᱴᱚ ᱚᱱᱠᱟ ᱜᱮᱯᱮ ᱞᱟᱹᱭ ᱠᱮᱜᱼᱟ, ᱵᱷᱳᱴ ᱨᱮᱞᱮ ᱡᱤᱛᱠᱟᱹᱨ ᱞᱮᱱᱠᱷᱟᱱ ᱠᱩᱞᱦᱤ ᱨᱮ ᱰᱷᱮᱠᱚᱡ ᱠᱚᱞ ᱞᱮ ᱵᱟᱹᱭᱥᱟᱹᱣ ᱟᱯᱮᱭᱟ, ᱟᱨ ᱞᱟᱛᱟᱨ ᱠᱩᱞᱦᱤ ᱡᱟᱛᱮ ᱟᱞᱚ ᱩᱛᱟᱹᱨᱚᱜ ᱛᱟᱯᱮ ᱢᱟ, ᱚᱱᱟ ᱦᱚᱸᱞᱮ ᱵᱮᱵᱚᱥᱛᱷᱟᱭᱟ᱾ ᱢᱮᱱᱠᱷᱟᱱ ᱩᱠᱩᱨ, ᱱᱤᱛ ᱫᱷᱟᱹᱨᱤᱡ ᱚᱠᱟ ᱦᱚᱸ ᱵᱟᱝ ᱯᱮ ᱠᱚᱨᱟᱣ ᱟᱠᱟᱫᱟ᱾ ᱱᱚᱣᱟ ᱪᱷᱚᱴ ᱫᱚ ᱟᱞᱮ ᱥᱤᱨᱚᱢ ᱫᱷᱩᱛ ᱨᱮᱱ ᱥᱟᱱᱟᱢ ᱦᱚᱲ ᱞᱮ ᱜᱚᱴᱟᱣ ᱟᱠᱟᱫᱟ, ᱡᱩᱫᱤ ᱟᱯᱮᱭᱟᱜ ᱠᱟᱛᱷᱟ ᱞᱟᱦᱟ ᱵᱟᱝ ᱯᱮ ᱫᱚᱦᱚᱭᱟ, ᱮᱱᱫᱚ ᱱᱚᱰᱮ ᱫᱚ ᱵᱷᱳᱴ ᱠᱚᱠᱚᱭ ᱫᱚ ᱟᱞᱚ ᱯᱮ ᱦᱤᱡᱩᱜᱼᱟ᱾" ᱱᱚᱜᱼᱚᱭ ᱠᱤᱪᱷᱩ ᱫᱤᱱ ᱢᱟᱲᱟᱝ ᱟᱛᱳ ᱦᱚᱲᱟᱜ ᱦᱩᱨ ᱛᱮ ᱥᱚᱨᱠᱟᱨ ᱠᱷᱚᱱ ᱠᱩᱞᱦᱤ ᱛᱮ ᱫᱟᱜ ᱱᱟᱯᱟᱭ ᱛᱮ ᱯᱟᱨᱚᱢᱚᱜ ᱢᱟ ᱢᱮᱱᱛᱮ ᱢᱚᱜᱽᱨᱟ ᱠᱚ ᱵᱟᱹᱭᱥᱟᱹᱣ ᱟᱠᱟᱫᱟ᱾ ᱱᱚᱜᱼᱚᱭ ᱦᱚᱞᱟ ᱜᱮ ᱱᱚᱣᱟ ᱠᱟᱹᱢᱤ ᱠᱚ ᱥᱟᱹᱛ ᱟᱠᱟᱫᱟ᱾ ᱟᱫᱚ ᱱᱚᱛᱮ ᱜᱮ ᱜᱤᱫᱽᱨᱟᱹ ᱠᱚᱦᱚᱸ ᱛᱮᱦᱮᱧ ᱫᱚ ᱠᱷᱮᱞᱳᱰ ᱡᱚᱝ ᱠᱚ ᱦᱮᱡ ᱟᱠᱟᱱᱟ᱾ ᱟᱫᱚ ᱠᱷᱮᱞᱳᱰ ᱢᱩᱪᱟᱹᱫ ᱠᱟᱛᱮ ᱜᱤᱫᱟᱹᱨ ᱠᱚᱫᱚ ᱚᱲᱟᱜ ᱠᱚᱠᱚ ᱨᱩᱣᱟᱹᱲ ᱥᱮᱱ ᱮᱱᱟ ᱟᱨ ᱠᱟᱹᱨᱢᱩ ᱫᱚ ᱚᱠᱟ ᱞᱮᱠᱟ ᱨᱮ ᱪᱚ ᱱᱚᱣᱟ ᱫᱟᱜ ᱯᱟᱨᱚᱢᱚᱜ ᱢᱚᱜᱽᱨᱟ ᱴᱷᱮᱱᱮ ᱵᱚᱞᱚ ᱥᱮᱱ ᱟᱠᱟᱱᱟ᱾ ᱟᱫᱚ ᱵᱚᱞᱚ ᱤᱫᱤᱜ ᱠᱟᱱᱟᱭ ᱡᱚᱠᱷᱚᱱ, ᱧᱩᱛ ᱜᱮᱭ ᱧᱮᱞᱮᱫ ᱠᱷᱟᱱ ᱟᱫᱚ ᱚᱸᱰᱮ ᱜᱮᱭ ᱫᱩᱲᱩᱵ ᱦᱟᱹᱯᱤᱭᱮᱱᱟ᱾ ᱵᱚᱛᱚᱨ ᱜᱮᱭ ᱵᱩᱡᱷᱟᱹᱣᱮᱫ ᱛᱮ ᱟᱫᱚ ᱠᱚᱸᱫᱟᱭ ᱦᱚᱦᱚ ᱟᱫᱮᱭᱟ᱾ "ᱮ ᱠᱚᱸᱫᱟ, ᱚᱠᱟᱭᱮᱱᱟᱢ?" ᱦᱚᱦᱚ ᱛᱚᱨᱟ ᱟᱭᱟᱜ ᱦᱚᱦᱚ ᱜᱮ ᱛᱟᱨᱠᱚ ᱨᱩᱣᱟᱹᱲ ᱟᱫᱮᱭᱟ᱾ ᱮᱱᱠᱷᱟᱱ ᱢᱟ ᱛᱟᱹᱦᱩᱭ ᱵᱚᱛᱚᱨᱮᱱᱟ᱾ ᱟᱨ "ᱮ ᱵᱤᱴᱤ, ᱮ ᱵᱤᱴᱤ" ᱦᱚᱦᱚ ᱛᱩᱞᱩᱡ ᱨᱟᱨᱟᱜ ᱮ ᱫᱷᱩᱨᱟᱹᱣ ᱮᱱᱟ᱾ ᱤᱱᱟᱹ ᱯᱚᱨᱮ ᱦᱚᱸ ᱟᱡᱟᱜ ᱟᱲᱟᱝ ᱜᱮ ᱛᱟᱨᱠᱚᱣᱟᱭ ᱠᱷᱟᱱ ᱢᱚᱱᱮ ᱢᱚᱱᱮ ᱛᱮᱭ ᱢᱮᱱᱟᱱᱟ, "ᱟᱪᱪᱷᱟ, ᱱᱚᱰᱮ ᱢᱟ ᱚᱠᱚᱭ ᱦᱚᱸ ᱵᱟᱹᱧ ᱧᱮᱞ ᱧᱟᱢᱮᱫ ᱠᱚᱣᱟ, ᱛᱟᱦᱚᱞᱮ ᱤᱧ ᱞᱮᱠᱟ ᱫᱚ ᱚᱠᱚᱭ ᱟᱨᱦᱚᱸᱭ ᱨᱚᱲ ᱠᱟᱱᱟ?" ᱠᱤᱪᱷᱩ ᱯᱚᱨᱮ ᱛᱷᱤᱨ ᱧᱚᱜ ᱮᱱᱛᱮ ᱟᱨᱦᱚᱸᱭ ᱢᱮᱱ ᱠᱮᱫᱟ, "ᱚᱠᱚᱭ ᱠᱟᱱᱟᱢ?" ᱟᱡ ᱦᱚᱸ ᱟᱨᱦᱚᱸᱭ ᱟᱸᱡᱚᱢ ᱛᱤᱭᱟᱹᱜ ᱠᱮᱫᱟ, "ᱚᱠᱚᱭ ᱠᱟᱱᱟᱢ?" ᱤᱱᱟᱹᱜ ᱛᱮᱜᱮ ᱞᱟᱹᱭ ᱨᱩᱣᱟᱹᱲ ᱠᱮᱜᱼᱟᱭ, "ᱤᱧ ᱫᱚ ᱠᱟᱹᱨᱢᱩ᱾" ᱟᱨᱦᱚᱸᱭ ᱟᱸᱡᱚᱢ ᱠᱮᱫᱟ, "ᱤᱧ ᱫᱚ ᱠᱟᱹᱨᱢᱩ᱾" ᱠᱟᱹᱨᱢᱩ ᱢᱚᱱᱮ ᱢᱚᱱᱮ ᱛᱮᱭ ᱢᱮᱱᱟᱱᱟ, "ᱛᱟᱦᱚᱞᱮ ᱠᱤ ᱤᱧ ᱞᱮᱠᱟᱜᱮ ᱟᱨᱦᱚᱸ ᱠᱟᱹᱨᱢᱩ ᱢᱮᱱᱛᱮ ᱢᱮᱱᱟᱜ ᱠᱚᱣᱟ? ᱥᱮ ᱡᱟᱦᱟᱸᱭ ᱠᱚ ᱵᱚᱛᱚᱨ ᱦᱚᱪᱚᱧ ᱠᱟᱱᱟ?" ᱠᱟᱹᱨᱢᱩ ᱚᱸᱰᱮ ᱠᱷᱚᱱ ᱟᱹᱴᱩᱯᱟᱹᱴᱩ ᱵᱮᱨᱮᱫ ᱠᱟᱛᱮ ᱮ ᱫᱟᱹᱲᱮᱫ ᱡᱚᱦᱚᱜ, ᱟᱡ ᱥᱟᱞᱟᱜ ᱚᱠᱚᱭᱮ ᱫᱟᱹᱲ ᱟᱠᱟᱫ ᱞᱮᱠᱟᱭ ᱟᱸᱡᱚᱢ ᱠᱮᱫ ᱠᱷᱟᱱ ᱵᱚᱛᱚᱨ ᱛᱮ ᱚᱸᱰᱮ ᱜᱮ ᱵᱷᱤᱸᱫᱟᱹᱲ ᱜᱚᱫ ᱮᱱᱟ᱾ ᱟᱫᱚᱭ ᱵᱷᱤᱸᱫᱟᱹᱲ ᱮᱱ ᱠᱷᱟᱱ ᱵᱚᱛᱚᱨ ᱛᱮ ᱡᱳᱨ ᱡᱳᱨᱮ ᱨᱟᱨᱟᱜ ᱠᱟᱱᱟ᱾ ᱤᱱᱟᱹᱜ ᱛᱮᱫᱚ ᱚᱱᱟ ᱢᱚᱜᱽᱨᱟ ᱨᱮᱱᱟᱜ ᱱᱟᱣᱟ ᱯᱟᱦᱴᱟ ᱩᱰᱩᱠᱚᱜ ᱥᱮᱫ ᱮ ᱥᱩᱨ ᱧᱚᱜ ᱟᱠᱟᱱᱟ᱾ ᱟᱫᱚ ᱩᱱᱦᱚᱸ ᱟᱡ ᱞᱮᱠᱟᱜᱮ ᱚᱠᱚᱭ ᱪᱚᱭ ᱨᱟᱨᱟᱜ ᱠᱟᱱ ᱟᱡ ᱠᱷᱚᱱ ᱠᱟᱹᱴᱤᱡ ᱵᱷᱤᱛᱟᱹᱨ ᱧᱚᱜ ᱨᱮ᱾ ᱟᱫᱚ ᱠᱟᱹᱨᱢᱩ ᱫᱚ ᱚᱠᱟ ᱞᱮᱠᱟ ᱪᱚ ᱵᱚᱛᱚᱨ ᱥᱟᱛᱞᱟᱜ ᱚᱸᱰᱮ ᱠᱷᱚᱱᱟᱜ ᱮ ᱫᱟᱹᱲ ᱩᱰᱩᱠ ᱮᱱᱟ᱾ ᱟᱨ ᱱᱚᱛᱮ ᱟᱡ ᱦᱟᱛᱚᱢ ᱠᱩᱢᱟᱹᱝ ᱛᱤᱠᱤᱱ ᱦᱚᱸ ᱠᱟᱹᱨᱢᱩ ᱟᱹᱰᱤ ᱠᱤᱱ ᱯᱟᱱᱛᱮᱭᱮ ᱠᱟᱱᱟ᱾ ᱚᱱᱟᱛᱮ ᱟᱡ ᱦᱟᱛᱚᱢ ᱫᱚ ᱪᱮᱛᱟᱱ ᱠᱩᱞᱦᱤ ᱥᱮᱫ ᱜᱮ ᱧᱟᱧᱟᱢᱮ ᱪᱟᱞᱟᱣ ᱟᱠᱟᱱᱟ᱾ ᱠᱟᱹᱨᱢᱩ ᱚᱠᱟ ᱞᱮᱠᱟ ᱪᱚ ᱟᱹᱰᱤ ᱵᱚᱛᱚᱨ ᱥᱟᱞᱟᱜ ᱟᱡ ᱠᱩᱢᱟᱹᱝ ᱴᱷᱮᱱᱮ ᱫᱟᱹᱲ ᱦᱮᱡ ᱮᱱᱟ᱾ ᱟᱡ ᱠᱩᱢᱟᱹᱝ ᱦᱚᱸ ᱠᱟᱹᱨᱢᱩᱭ ᱨᱟᱨᱟᱜ ᱠᱟᱱ ᱧᱮᱞᱛᱮ ᱢᱮᱛᱟᱫᱮᱭᱟ, "ᱠᱟᱹᱨᱢᱩ, ᱛᱷᱤᱨ ᱞᱮᱱ ᱢᱮ ᱯᱩᱭᱞᱩ, ᱯᱚᱨᱮ ᱞᱟᱹᱭ ᱢᱮ ᱪᱮᱫᱟᱜ ᱮᱢ ᱨᱟᱨᱟᱜ ᱠᱟᱱᱟ?" ᱠᱟᱹᱨᱢᱩ ᱟᱹᱰᱤ ᱡᱳᱨ ᱡᱳᱨ ᱥᱟᱦᱮᱫ ᱛᱩᱞᱩᱡ ᱮ ᱢᱮᱱ ᱠᱮᱫᱟ, "ᱚᱸᱰᱮ ᱚᱠᱚᱭ ᱪᱚ ᱢᱮᱱᱟᱭᱟ᱾" ᱤᱱᱟᱹᱜ ᱛᱮᱜᱮ ᱟᱡ ᱠᱩᱢᱟᱹᱝ ᱮ ᱢᱮᱱ ᱠᱮᱫᱟ, "ᱚᱠᱟᱨᱮ? ᱪᱚᱞᱚ ᱥᱮ ᱤᱫᱤᱧ ᱢᱮ᱾" ᱟᱫᱚ ᱢᱚᱜᱽᱨᱟ ᱥᱩᱨ ᱠᱤᱱ ᱪᱟᱞᱟᱣ ᱮᱱᱟ ᱟᱨ ᱛᱤ ᱛᱮ ᱩᱫᱩᱜ ᱛᱩᱞᱩᱡ ᱮ ᱢᱮᱱ ᱠᱮᱫᱟ, "ᱚᱱᱟ ᱵᱷᱤᱛᱤᱨ ᱨᱮ᱾" ᱤᱱᱟᱹᱜ ᱛᱮᱜᱮ ᱟᱡ ᱦᱟᱛᱚᱢᱮ ᱦᱮᱡ ᱮᱱᱟ᱾ ᱟᱫᱚᱭ ᱠᱩᱞᱤ ᱠᱮᱫᱮᱭᱟ, "ᱟᱫᱚ ᱪᱮᱫ ᱮ ᱢᱮᱛᱟᱢ ᱠᱟᱱᱛᱮ?" ᱠᱟᱹᱨᱢᱩ ᱨᱟᱨᱟᱜ ᱛᱩᱞᱩᱡ ᱮ ᱢᱮᱱ ᱠᱮᱫᱟ, "ᱤᱧ ᱪᱮᱫ ᱠᱚᱧ ᱢᱮᱱ ᱮᱫᱟ, ᱟᱡ ᱦᱚᱸ ᱚᱱᱟ ᱜᱮ ᱢᱮᱢᱮᱱ ᱠᱟᱱᱟ᱾" ᱤᱱᱟᱹᱜ ᱛᱮᱜᱮ ᱠᱤᱱ ᱵᱩᱡᱷᱟᱹᱣ ᱛᱤᱭᱟᱹᱜ ᱠᱮᱫᱟ ᱪᱮᱫᱟᱜ ᱠᱟᱹᱨᱢᱩ ᱫᱚ ᱩᱱᱟᱹᱜ ᱮ ᱵᱚᱛᱚᱨ ᱟᱠᱟᱱᱟ᱾ ᱟᱫᱚ ᱵᱟᱱᱟ ᱦᱚᱲ ᱛᱮᱜᱮ ᱛᱷᱤᱨᱚᱜ ᱠᱤᱱ ᱢᱮᱛᱟ ᱫᱮᱭᱟ᱾ ᱟᱨ ᱵᱩᱡᱷᱟᱹᱣ ᱠᱟᱛᱮ ᱠᱤᱱ ᱢᱮᱛᱟ ᱫᱮᱭᱟ, "ᱚᱸᱰᱮ ᱡᱟᱦᱟᱸ ᱨᱮᱢ ᱵᱚᱞᱚ ᱞᱮᱱᱟ, ᱚᱸᱰᱮ ᱫᱚ ᱚᱠᱚᱭ ᱦᱚᱸ ᱵᱟᱹᱱᱩᱜ ᱠᱚᱣᱟ ᱵᱟᱹᱵᱩ᱾ ᱚᱸᱰᱮ ᱫᱚ ᱟᱢ ᱥᱩᱢᱩᱝ ᱜᱮᱢ ᱛᱟᱦᱮᱸ ᱞᱮᱱᱟ᱾ ᱟᱨ ᱚᱱᱮ ᱟᱢ ᱞᱮᱠᱟ ᱡᱟᱦᱟᱸ ᱨᱚᱲᱮᱢ ᱟᱸᱡᱚᱢᱮᱫ ᱛᱟᱦᱮᱸᱫ, ᱚᱱᱟ ᱫᱚ ᱟᱨ ᱚᱠᱚᱭᱟᱜ ᱦᱚᱸ ᱵᱟᱝ, ᱚᱱᱟ ᱫᱚ ᱟᱢᱟᱜ ᱜᱮ᱾" ᱟᱫᱚ ᱠᱟᱹᱨᱢᱩ ᱵᱚᱛᱚᱨ ᱥᱟᱞᱟᱜ ᱮ ᱢᱮᱱ ᱠᱮᱫᱟ, "ᱤᱧ ᱢᱟ ᱢᱤᱫ ᱫᱷᱟᱣ ᱜᱤᱧ ᱞᱟᱹᱭᱮᱫ ᱛᱟᱦᱮᱸᱫ, ᱟᱨ ᱚᱸᱰᱮ ᱢᱟ ᱵᱟᱨ ᱫᱷᱟᱣ ᱟᱸᱡᱚᱢᱚᱜ ᱠᱟᱱ ᱛᱟᱦᱮᱸᱫ᱾" ᱟᱫᱚ ᱟᱡ ᱠᱩᱢᱟᱹᱝ ᱮ ᱢᱮᱱ ᱠᱮᱫᱟ, "ᱠᱩᱢᱟᱹᱝ, ᱚᱱᱟ ᱫᱚ ᱟᱢᱟᱜ ᱨᱚᱲ ᱜᱮ ᱛᱟᱨᱠᱚ ᱨᱩᱣᱟᱹᱲᱚᱜ ᱠᱟᱱ ᱛᱟᱦᱮᱸᱫ᱾ ᱚᱸᱰᱮ ᱟᱢ ᱚᱠᱟ ᱞᱮᱠᱟᱢ ᱨᱚᱲᱟ, ᱚᱱᱠᱟ ᱜᱮᱢ ᱟᱸᱡᱚᱢᱟ᱾ ᱴᱷᱤᱠ ᱚᱱᱠᱟ ᱜᱮ ᱟᱵᱚ ᱢᱟᱹᱱᱢᱤ ᱡᱤᱭᱚᱱ ᱨᱮᱦᱚᱸ ᱚᱠᱟ ᱞᱮᱠᱟ ᱵᱚ ᱪᱤᱱᱛᱟᱹ ᱵᱷᱟᱵᱽᱱᱟᱭᱟ, ᱚᱱᱠᱟ ᱜᱮ ᱟᱵᱚᱣᱟᱜ ᱟᱜᱟᱢ ᱦᱚᱸ ᱦᱩᱭᱩᱜᱼᱟ᱾ ᱟᱵᱚᱣᱟᱜ ᱪᱤᱱᱛᱟᱹ ᱵᱷᱟᱵᱽᱱᱟ ᱥᱮ ᱟᱵᱚᱣᱟᱜ ᱠᱟᱹᱢᱤ ᱦᱚᱨᱟ ᱚᱠᱟ ᱞᱮᱠᱟ ᱦᱩᱭᱩᱜᱼᱟ, ᱚᱱᱠᱟ ᱞᱮᱠᱟ ᱜᱮ ᱟᱵᱚᱣᱟᱜ ᱟᱜᱟᱢ ᱥᱮ ᱯᱷᱤᱭᱩᱪᱟᱨ ᱦᱚᱸ ᱛᱮᱭᱟᱨᱚᱜᱼᱟ᱾ ᱚᱱᱟᱛᱮ ᱥᱟᱱᱟᱢ ᱠᱚᱜᱮ ᱵᱷᱟᱹᱜᱤ ᱥᱮ ᱯᱚᱡᱮᱴᱤᱵᱷ ᱵᱚ ᱪᱤᱱᱛᱟᱹᱭ ᱢᱟ, ᱮᱱᱠᱷᱟᱱ ᱞᱟᱭᱤᱯᱷ ᱥᱟᱭᱠᱮᱞ ᱦᱚᱸ ᱛᱟᱵᱚᱱ ᱯᱚᱡᱮᱴᱤᱵᱷ ᱟᱛᱮᱫ ᱜᱮ ᱟᱹᱪᱩᱨᱚᱜᱼᱟ ᱟᱨ ᱱᱟᱯᱟᱭ ᱠᱩᱥᱤ ᱨᱟᱹᱥᱠᱟᱹ ᱨᱮᱵᱚᱱ ᱛᱟᱦᱮᱸ ᱫᱟᱲᱮᱭᱟᱜᱼᱟ᱾ ᱮᱱ ᱮᱱᱟᱝ ᱟᱵᱚᱨᱮᱱ ᱚᱲᱟᱜ ᱦᱚᱲ ᱠᱚᱦᱚᱸ ᱟᱹᱰᱤ ᱨᱟᱹᱥᱠᱟᱹ ᱨᱮᱵᱚᱱ ᱫᱚᱦᱚ ᱫᱟᱲᱮᱭᱟᱠᱚᱣᱟ᱾